ᱢᱩᱠᱷᱭᱟᱹ ᱢᱚᱱᱛᱨᱤ ᱮᱱᱠᱷᱟᱱ ᱟᱡ ᱜᱮ ᱱᱚᱣᱟ ᱡᱟᱭᱜᱟ ᱤᱫᱤ ᱥᱟᱱᱟᱭᱮ ᱠᱟᱱᱟ᱾ ᱟᱞᱮ ᱫᱚ ᱵᱟᱞᱮ ᱟᱲᱟᱜᱟ᱾ ᱱᱩᱭ ᱢᱳᱦᱚᱱ ᱢᱟᱹᱡᱷᱤ ᱥᱚᱨᱠᱟᱨ ᱫᱚ ᱟᱞᱮ ᱫᱚ ᱵᱟᱞᱮ ᱮᱢᱟᱭᱟ, ᱚᱱᱟ ᱵᱚᱫᱚᱞ ᱛᱮ ᱟᱞᱮ ᱯᱟᱴᱟ ᱮᱢᱟᱞᱮ ᱢᱮ᱾ ᱱᱩᱭ ᱫᱚ ᱢᱩᱠᱷᱭᱟᱹ ᱢᱚᱱᱛᱨᱤ ᱫᱚ ᱵᱟᱝ ᱠᱟᱱᱟᱭ, ᱥᱟᱲᱟ ᱱᱩᱭ ᱫᱚ ᱢᱩᱨᱠᱷᱚ ᱢᱚᱱᱛᱨᱤ ᱠᱟᱱᱟᱭ, ᱢᱩᱨᱠᱷᱚ᱾ ᱟᱞᱮ ᱠᱷᱚᱱᱟᱜ ᱟᱨ ᱰᱷᱮᱨ ᱢᱩᱨᱠᱷᱚ᱾ ᱪᱮᱫ ᱞᱮᱠᱟ ᱪᱚ ᱢᱚᱱᱛᱨᱤ ᱮᱱᱟᱭ, ᱱᱩᱭ ᱫᱚ ᱢᱩᱨᱠᱷᱚ ᱢᱚᱱᱛᱨᱤ ᱠᱟᱱᱟᱭ᱾ ᱟᱡ ᱡᱩᱫᱤ ᱪᱟᱥ, ᱢᱟᱱᱮ, ᱠᱳᱢᱯᱟᱱᱤ ᱫᱩᱲᱩᱵ ᱥᱟᱱᱟᱭᱮ ᱠᱟᱱᱟ, ᱵᱟᱹᱭᱥᱟᱹᱣ ᱥᱟᱱᱟᱭᱮ ᱠᱟᱱᱟ, ᱦᱟᱱᱟ ᱨᱟᱭᱠᱚᱲᱟ ᱨᱮᱜᱮ ᱵᱟᱹᱭᱥᱟᱹᱣ ᱢᱟᱭ, ᱵᱟᱠᱷᱟᱱ ᱟᱨ ᱮᱴᱟᱜ ᱧᱮᱞ ᱢᱟᱭ᱾ ᱱᱚᱸᱰᱮ ᱫᱚ ᱵᱟᱞᱮ ᱦᱩᱭ ᱦᱚᱪᱚᱭᱟ᱾ ᱢᱩᱠᱷᱭᱟᱹ ᱢᱚᱱᱛᱨᱤ ᱫᱚ ᱱᱤᱛᱚᱜ ᱫᱚ, ᱱᱩᱭ ᱫᱚ ᱢᱩᱠᱷᱭᱟᱹ ᱢᱚᱱᱛᱨᱤ ᱪᱮᱫ ᱢᱩᱠᱷᱭᱟᱹ ᱢᱚᱱᱛᱨᱤ? ᱢᱳᱦᱚᱱ ᱢᱟᱹᱡᱷᱤ ᱟᱡᱟᱜ ᱨᱟᱭᱠᱚᱲᱟ ᱨᱮ ᱯᱞᱟᱱᱴ ᱮ ᱵᱮᱱᱟᱣ ᱢᱟ, ᱢᱮᱱᱠᱷᱟᱱ ᱱᱚᱸᱰᱮ ᱫᱚ ᱵᱟᱝ ᱜᱮ᱾ ᱱᱚᱝᱠᱟ ᱱᱤᱛᱚᱝ ᱧᱮᱞ ᱧᱟᱢᱚᱜ ᱠᱟᱱᱟ ᱦᱚᱲ ᱵᱷᱤᱛᱤᱨ ᱨᱮ ᱨᱟᱹᱜᱤ ᱟᱹᱲᱤᱥ᱾ ᱡᱚᱦᱟᱨ ᱥᱟᱱᱟᱢ ᱠᱚ, ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱫᱷᱟᱹᱛᱠᱟᱹ ᱟᱹᱛᱩ ᱨᱮ ᱛᱮᱦᱮᱧ ᱢᱤᱫᱴᱟᱝ ᱮᱥᱟᱨ ᱠᱳᱢᱯᱟᱱᱤ ᱵᱤᱨᱳᱫᱷ ᱨᱮ ᱢᱟᱨᱟᱝ ᱫᱚᱨᱵᱟᱨ ᱧᱮᱞ ᱧᱟᱢ ᱞᱮᱱᱟ, ᱥᱟᱶᱛᱮ ᱥᱟᱱᱛᱟᱲ ᱢᱩᱠᱷᱭᱚᱢᱚᱱᱛᱨᱤ ᱢᱳᱦᱚᱱ ᱢᱟᱹᱡᱷᱤᱭᱟᱜ ᱤᱫᱤ ᱠᱟᱛᱮ ᱦᱚᱸ ᱟᱵᱚ ᱥᱟᱱᱛᱟᱲ ᱠᱚ ᱵᱷᱤᱛᱤᱨ ᱨᱮ ᱟᱨ ᱵᱟᱝᱢᱟ ᱟᱹᱫᱤᱵᱟᱹᱥᱤ ᱠᱚ ᱵᱷᱤᱛᱤᱨ ᱨᱮ ᱢᱤᱫᱴᱟᱝ ᱨᱟᱹᱜᱤ ᱟᱹᱲᱤᱥ ᱧᱮᱞ ᱧᱟᱢᱚᱜ ᱠᱟᱱᱟ᱾ ᱵᱷᱳᱴ ᱜᱷᱟᱹᱲᱤᱠ ᱮᱴᱟᱜ ᱞᱮᱠᱟ ᱠᱟᱛᱷᱟᱭ ᱨᱚᱲ ᱞᱮᱜᱼᱟ ᱟᱨ ᱱᱤᱛᱚᱝ ᱮᱴᱟᱜ ᱞᱮᱠᱟᱭ ᱠᱟᱹᱢᱤ ᱠᱟᱱᱟ᱾ ᱢᱮᱱᱫᱚ ᱵᱷᱳᱴ ᱜᱷᱟᱹᱲᱤᱠ ᱮ ᱢᱮᱱ ᱞᱮᱜᱼᱟ, ᱚᱠᱚᱭ ᱦᱚᱸ ᱚᱛ ᱦᱟᱥᱟ ᱵᱟᱝ ᱵᱚ ᱮᱢᱟ ᱠᱚᱣᱟ, ᱱᱚᱰᱮ ᱠᱷᱚᱱ ᱠᱳᱢᱯᱟᱱᱤ ᱵᱚ ᱞᱟᱜᱟ ᱠᱚᱣᱟ᱾ ᱢᱮᱱᱠᱷᱟᱱ ᱱᱤᱛᱚᱝ ᱫᱟᱲᱮᱭᱮᱱ ᱛᱟᱭᱚᱢ ᱠᱳᱢᱯᱟᱱᱤ ᱴᱷᱮᱱ ᱠᱷᱚᱱ ᱪᱮᱫ ᱞᱮᱠᱟ ᱨᱟᱱ ᱛᱮᱪᱚᱭ ᱨᱟᱱ ᱦᱚᱪᱚᱭᱮᱱᱟ ᱟᱨ ᱱᱤᱛᱚᱝ ᱚᱱᱟ ᱠᱳᱢᱯᱟᱱᱤ ᱵᱟᱹᱭᱥᱟᱹᱣ ᱨᱮ ᱟᱡ ᱜᱮ ᱡᱚᱵᱚᱨᱮᱜᱼᱟ᱾ ᱠᱷᱚᱵᱚᱨ ᱞᱮᱠᱟᱛᱮ ᱟᱯᱮ ᱯᱮ ᱵᱟᱲᱟᱭ ᱟᱠᱟᱫ ᱜᱮᱭᱟ ᱫᱚ, ᱮᱥᱟᱨ ᱠᱳᱢᱯᱟᱱᱤ ᱠᱤᱧᱡᱷᱤᱨ ᱦᱚᱱᱚᱛ ᱨᱮᱱᱟᱝ ᱴᱤᱠᱚᱨᱯᱚᱲᱟ ᱥᱩᱨ ᱨᱮ ᱢᱤᱫᱴᱟᱝ ᱯᱞᱟᱱᱴ ᱮ ᱵᱮᱱᱟᱣ ᱞᱟᱹᱜᱤᱫᱚᱜ ᱟᱨ ᱚᱸᱰᱮ ᱠᱷᱚᱱᱟᱜ ᱥᱤᱫᱷᱟᱹ ᱯᱟᱭᱤᱯᱞᱟᱭᱤᱱ ᱛᱮ ᱟᱭᱨᱚᱱ ᱯᱟᱨᱟᱫᱤᱯ ᱨᱮ ᱚᱰᱚᱠ ᱦᱚᱪᱚᱭᱟ᱾ ᱢᱮᱱᱫᱚ ᱞᱟᱛᱟᱨ ᱞᱟᱛᱟᱨ ᱛᱮ, ᱚᱛ ᱞᱟᱛᱟᱨ ᱞᱟᱛᱟᱨ ᱛᱮ ᱤᱫᱤᱭᱟ ᱯᱟᱨᱟᱫᱤᱯ, ᱚᱸᱰᱮ ᱟᱭᱨᱚᱱᱮ ᱚᱰᱚᱠ ᱦᱚᱪᱚᱭᱟ᱾ ᱟᱨ ᱱᱚᱣᱟ ᱞᱟᱹᱜᱤᱫ ᱜᱮ ᱟᱡ ᱚᱸᱰᱮ ᱟᱹᱫᱤᱵᱟᱹᱥᱤ ᱠᱚᱣᱟᱜ ᱦᱟᱥᱟᱭ ᱨᱮᱡᱮᱫ ᱠᱚᱣᱟ ᱟᱨ ᱵᱟᱝᱢᱟ ᱟᱠᱚᱣᱟᱜ ᱦᱟᱥᱟ ᱪᱮᱛᱟᱱ ᱨᱮ ᱱᱚᱣᱟᱭ ᱵᱮᱱᱟᱣᱟ᱾ ᱟᱨ ᱱᱚᱣᱟ ᱞᱟᱹᱜᱤᱫ ᱜᱮ ᱟᱹᱫᱤᱵᱟᱹᱥᱤ ᱠᱚ ᱚᱱᱟ ᱵᱟᱨᱚᱢᱵᱟᱨ ᱠᱚ ᱵᱤᱨᱳᱫᱷ ᱟᱹᱜᱩᱭᱮᱫᱼᱟ᱾ ᱡᱚᱵᱚᱨ ᱢᱤᱫᱴᱟᱝ ᱯᱟᱵᱽᱞᱤᱠ ᱦᱤᱭᱟᱨᱤᱝ ᱵᱚᱱ ᱧᱮᱞ ᱞᱮᱜᱼᱟ, ᱛᱤᱨᱞᱟᱹ ᱠᱚ ᱪᱮᱛᱟᱱ ᱨᱮ ᱯᱩᱞᱤᱥ ᱯᱨᱚᱥᱟᱥᱚᱱᱟᱜ ᱱᱟᱦᱟᱪᱟᱨ ᱵᱚᱱ ᱧᱮᱞ ᱞᱮᱜᱼᱟ᱾ ᱚᱱᱠᱟ ᱠᱟᱛᱮ ᱢᱤᱫᱴᱟᱝ ᱵᱤᱨᱳᱫᱷ ᱞᱟᱜᱟᱛᱟᱨ ᱠᱚ ᱪᱟᱹᱞᱩ ᱟᱠᱟᱫᱼᱟ᱾ ᱚᱱᱠᱟ ᱜᱮ ᱛᱮᱦᱮᱧ ᱦᱚᱸ ᱱᱚᱣᱟ ᱫᱷᱟᱹᱛᱠᱟᱹ ᱟᱹᱛᱩ ᱨᱮ ᱢᱤᱫᱴᱟᱝ ᱟᱹᱰᱤ ᱢᱟᱨᱟᱝ ᱵᱤᱨᱳᱫᱷ ᱥᱚᱵᱷᱟ, ᱢᱮᱱᱫᱚ ᱫᱚᱨᱵᱟᱨ ᱧᱮᱞ ᱧᱟᱢ ᱞᱮᱱᱟ ᱮᱥᱟᱨ ᱵᱤᱨᱳᱫᱷ ᱨᱮ᱾ ᱟᱨ ᱱᱚᱰᱮ ᱴᱷᱟᱹᱣᱠᱟᱹ ᱥᱟᱺᱦᱤᱡ ᱠᱚ ᱞᱟᱹᱭ ᱞᱮᱜᱼᱟ ᱫᱚ, ᱮᱥᱟᱨ ᱠᱳᱢᱯᱟᱱᱤ ᱱᱚᱰᱮ ᱵᱤᱞᱠᱩᱞ ᱵᱟᱝᱞᱮ ᱵᱟᱹᱭᱥᱟᱹᱣ ᱦᱚᱪᱚᱣᱟᱭᱟ ᱟᱨ ᱱᱚᱰᱮ ᱠᱷᱚᱱ ᱞᱮ ᱞᱟᱜᱟᱭ ᱜᱮᱭᱟ, ᱢᱮᱱᱫᱚ ᱞᱮ ᱞᱟᱜᱟᱭ ᱜᱮᱭᱟ᱾ ᱟᱨ ᱡᱩᱫᱤ ᱢᱳᱦᱚᱱ ᱢᱟᱹᱡᱷᱤ ᱱᱚᱰᱮ ᱵᱮᱱᱟᱣ ᱞᱟᱹᱜᱤᱫ ᱮ ᱨᱤᱠᱟᱹᱭᱟ, ᱢᱮᱱᱠᱷᱟᱱ ᱱᱚᱰᱮ ᱫᱚ ᱵᱟᱭ ᱵᱮᱱᱟᱣ ᱢᱟ᱾ ᱟᱡᱟᱜ ᱨᱟᱭᱠᱚᱲᱟ ᱟᱹᱛᱩ ᱨᱮ ᱱᱚᱣᱟ ᱯᱞᱟᱱᱴ ᱮ ᱵᱮᱱᱟᱣ ᱢᱟ ᱟᱨ ᱚᱸᱰᱮ ᱜᱮ ᱟᱡ ᱦᱟᱥᱟᱭ ᱮᱢᱟ ᱠᱚᱢᱟ, ᱱᱚᱝᱠᱟ ᱠᱚ ᱞᱟᱹᱭ ᱴᱷᱟᱹᱣᱠᱟᱹ ᱞᱮᱜᱼᱟ ᱚᱸᱰᱮ ᱨᱤᱱ ᱟᱹᱫᱤᱵᱟᱹᱥᱤ ᱦᱚᱲ ᱠᱚ᱾ ᱥᱮ ᱩᱯᱨᱩᱢ ᱮᱢᱚᱜ ᱵᱤᱱ᱾ ᱦᱮᱸ, ᱟᱹᱞᱤᱧᱟᱜ ᱧᱩᱛᱩᱢ ᱦᱩᱭᱩᱜ ᱠᱟᱱᱟ ᱯᱨᱚᱥᱚᱱᱱᱚ ᱠᱩᱢᱟᱨ ᱦᱮᱢᱵᱨᱚᱢ, ᱟᱹᱛᱩ ᱱᱚᱨᱥᱤᱝᱯᱩᱨ, ᱱᱚᱣᱟ ᱜᱨᱟᱢ ᱯᱚᱧᱪᱟᱭᱮᱛ᱾ ᱟᱪᱪᱷᱟ, ᱛᱮᱦᱮᱧ ᱡᱮ ᱱᱚᱣᱟ ᱮᱥᱟᱨ ᱵᱤᱨᱳᱫᱷ ᱨᱮ ᱡᱟᱦᱟᱸ ᱫᱩᱯᱲᱩᱵ ᱯᱮ ᱫᱚᱦᱚ ᱠᱮᱜᱼᱟ, ᱪᱮᱫ ᱚᱱᱠᱟ ᱯᱮ ᱫᱩᱯᱲᱩᱵ ᱯᱮ ᱫᱚᱦᱚᱭᱟ, ᱮᱥᱟᱨ ᱯᱮ ᱵᱤᱨᱳᱫᱷᱮᱜᱼᱟ ᱪᱮᱫᱟᱜ? ᱧᱮᱞ ᱵᱤᱱ, ᱱᱤᱛᱚᱜ ᱟᱵᱚ ᱥᱚᱨᱠᱟᱨ ᱡᱟᱦᱟᱸ ᱞᱮᱠᱟ ᱟᱵᱚ ᱱᱚᱣᱟ ᱡᱟᱭᱜᱟ ᱨᱮ ᱢᱟᱱᱮ ᱯᱞᱟᱱᱴ ᱠᱚᱨᱟᱣ ᱞᱟᱹᱜᱤᱫ ᱪᱮᱥᱴᱟ ᱟᱠᱟᱫᱼᱟᱭ, ᱚᱱᱟ ᱵᱤᱨᱳᱫᱷ ᱞᱟᱹᱜᱤᱫ ᱟᱞᱮ ᱢᱤᱫ ᱥᱚᱵᱷᱟ ᱱᱚᱰᱮ ᱢᱤᱴᱤᱝ ᱦᱩᱭ ᱞᱮᱱ ᱛᱟᱦᱮᱸᱫ᱾ ᱟᱫᱚ ᱵᱤᱨᱳᱫᱷ ᱨᱮᱭᱟᱜ ᱠᱟᱨᱚᱱ ᱦᱩᱭᱩᱜ ᱠᱟᱱᱟ ᱡᱮ ᱟᱵᱚᱨᱮᱱ ᱦᱚᱲ ᱛᱤᱱᱟᱹᱜ ᱠᱚ, ᱟᱵᱚ ᱧᱮᱞ ᱵᱤᱱ, ᱟᱵᱚ ᱱᱚᱣᱟ ᱠᱚᱨᱮ ᱡᱟᱦᱟᱸ ᱯᱞᱟᱱᱴ ᱠᱚ ᱦᱩᱭ ᱟᱠᱟᱱᱟ, ᱟᱵᱚᱨᱮᱱ ᱦᱚᱲ ᱛᱤᱱᱟᱹᱜ ᱠᱚ ᱪᱟᱹᱠᱨᱤ ᱠᱟᱱᱟ ᱱᱚᱣᱟ ᱠᱚᱨᱮ? ᱪᱟᱹᱠᱨᱤ ᱦᱚᱲ ᱵᱟᱹᱱᱩᱜ ᱠᱚᱣᱟ᱾ ᱪᱟᱹᱠᱨᱤ ᱵᱟᱠᱚ ᱮᱢᱟ ᱠᱚᱣᱟ? ᱩᱦᱩᱸ, ᱵᱟᱠᱚ ᱮᱢᱚᱜ ᱠᱟᱱᱟ᱾ ᱚᱱᱟᱛᱮ ᱟᱞᱮ ᱱᱚᱣᱟ ᱠᱳᱢᱯᱟᱱᱤ ᱵᱤᱨᱳᱫᱷ ᱛᱮ ᱟᱨ ᱥᱚᱨᱠᱟᱨ ᱵᱤᱨᱳᱫᱷ ᱛᱮ ᱪᱮᱫ ᱞᱮᱠᱟ ᱟᱵᱚ ᱵᱤᱨᱳᱫᱷᱟ, ᱱᱚᱰᱮ ᱵᱟᱵᱚ ᱠᱚᱨᱟᱣ ᱦᱚᱪᱚᱭᱟ, ᱚᱱᱟ ᱞᱟᱹᱜᱤᱫ ᱟᱞᱮ ᱛᱮᱦᱮᱧ ᱱᱚᱰᱮ ᱢᱤᱴᱤᱝ ᱞᱮ ᱫᱩᱲᱩᱵ ᱞᱮᱱ ᱛᱟᱦᱮᱸᱫ᱾ ᱟᱪᱪᱷᱟ, ᱢᱩᱠᱷᱭᱚᱢᱚᱱᱛᱨᱤ ᱢᱟ ᱟᱯᱮ ᱨᱮᱱ ᱦᱚᱲ ᱜᱮ ᱢᱤᱫᱴᱟᱝ ᱢᱮᱱᱟᱜ ᱟᱠᱟᱫᱮᱭᱟ, ᱩᱱᱤ ᱢᱮᱱ ᱞᱮᱜᱼᱟᱭ ᱯᱞᱟᱱᱴ ᱵᱟᱹᱧ ᱵᱮᱱᱟᱣᱟ, ᱱᱤᱛᱚᱝ ᱟᱡ ᱜᱮ ᱵᱮᱱᱟᱣᱮᱫᱼᱟᱭ᱾ ᱱᱩᱭ ᱫᱚ ᱢᱩᱠᱷᱭᱚᱢᱚᱱᱛᱨᱤ ᱫᱚ ᱵᱟᱝ ᱠᱟᱱᱟᱭ ᱥᱟᱲᱟ, ᱱᱩᱭ ᱫᱚ ᱢᱩᱨᱠᱷᱚ ᱢᱚᱱᱛᱨᱤ ᱠᱟᱱᱟᱭ, ᱢᱩᱨᱠᱷᱚ᱾ ᱟᱞᱮ ᱠᱷᱚᱱᱟᱜ ᱟᱨ ᱰᱷᱮᱨ ᱢᱩᱨᱠᱷᱚ, ᱪᱮᱫ ᱞᱮᱠᱟ ᱪᱚ ᱢᱚᱱᱛᱨᱤ ᱮᱱᱟᱭ, ᱱᱩᱭ ᱫᱚ ᱢᱩᱨᱠᱷᱚ ᱢᱚᱱᱛᱨᱤ ᱠᱟᱱᱟᱭ᱾ ᱞᱟᱜᱟᱣ ᱠᱟᱛᱮ ᱠᱚᱨᱟᱣᱮᱫ ᱫᱚ᱾ ᱦᱤᱡᱩᱜ ᱢᱟᱭ ᱥᱮ ᱱᱤᱛᱚᱜ ᱯᱩᱞᱤᱥ ᱯᱷᱳᱨᱥ ᱞᱟᱜᱟᱣ ᱠᱚᱢᱟᱭ᱾ ᱟᱪᱪᱷᱟ, ᱪᱮᱫᱟᱜ ᱯᱮ ᱵᱤᱨᱳᱫᱷᱮᱜᱼᱟ? ᱪᱟᱹᱠᱨᱤ ᱵᱟᱭ ᱮᱢᱟ ᱯᱮ ᱠᱟᱱᱟ ᱢᱮᱱᱛᱮ ᱯᱮ ᱵᱤᱨᱳᱫᱷᱮᱜᱼᱟ ᱥᱮ ᱪᱮᱫ? ᱵᱟᱝᱜᱮ, ᱟᱞᱮ ᱫᱚ ᱪᱟᱹᱠᱨᱤ ᱦᱚᱸ ᱵᱟᱭ ᱫᱚᱨᱠᱟᱨᱟ, ᱱᱚᱣᱟ ᱡᱟᱭᱜᱟ ᱨᱮ ᱯᱞᱟᱱᱴ ᱟᱞᱚ ᱦᱩᱭᱩᱜ ᱢᱟ᱾ ᱟᱞᱮ ᱫᱩᱭ ᱯᱷᱚᱥᱞᱤ ᱱᱚᱰᱮ ᱞᱮ ᱪᱟᱥᱮᱜᱼᱟ, ᱯᱚᱨᱤᱵᱟᱨ ᱪᱟᱥ ᱠᱟᱛᱮ ᱨᱮᱦᱚᱸ ᱞᱮ ᱟᱹᱥᱩᱞᱚᱜ ᱜᱮᱭᱟ᱾ ᱯᱞᱟᱱᱴ ᱦᱩᱭ ᱞᱮᱱᱠᱷᱟᱱ ᱟᱞᱮᱭᱟᱜ ᱫᱚ ᱵᱚᱦᱩᱛ ᱠᱤᱪᱷᱩ ᱚᱥᱩᱵᱤᱫᱷᱟ᱾ ᱱᱚᱰᱮ ᱫᱚ ᱢᱟᱱᱮ ᱫᱟᱜ ᱪᱟᱥᱵᱟᱥ ᱫᱚ ᱴᱳᱴᱟᱞᱤ ᱵᱟᱭ ᱦᱩᱭᱩᱜᱼᱟ᱾ ᱩᱱᱟᱹᱜ ᱡᱤᱱᱤᱥ ᱪᱟᱥ ᱠᱟᱛᱮ ᱦᱩᱭ ᱦᱚᱪᱚᱭᱮᱫ ᱞᱮ, ᱟᱨ ᱱᱚᱰᱮ ᱥᱚᱨᱠᱟᱨᱮ ᱢᱮᱱᱟᱭ ᱫᱚ ᱯᱞᱟᱱᱴ ᱨᱮ ᱠᱷᱟᱱ ᱪᱟᱹᱠᱨᱤ ᱮᱢᱚᱜᱼᱟᱭ ᱢᱮᱱᱟ, ᱪᱮᱫ ᱡᱚᱛᱚ ᱦᱚᱲ ᱪᱟᱹᱠᱨᱤ ᱮᱢᱟᱞᱮ? ᱦᱟᱲᱟᱢ ᱵᱩᱲᱦᱤ ᱠᱚ ᱛᱟᱞᱮ ᱚᱱᱠᱟ ᱦᱮᱱᱟᱜ ᱠᱚᱣᱟ, ᱩᱱᱠᱩ ᱦᱚᱸ ᱪᱟᱹᱠᱨᱤ ᱮᱢᱟᱞᱮ? ᱢᱤᱫ ᱦᱚᱲ ᱴᱟᱠᱟ ᱛᱮ ᱛᱤᱱᱟᱹᱜ ᱞᱮ ᱟᱹᱥᱩᱞᱚᱜᱼᱟ? ᱟᱨ ᱪᱟᱥ ᱛᱮᱫᱚ ᱟᱞᱮ ᱢᱟᱱᱮ ᱡᱚᱛᱚ ᱦᱚᱲ ᱞᱮ ᱪᱚᱲᱟ ᱫᱟᱲᱮᱭᱟᱜ ᱠᱟᱱᱟᱞᱮ᱾ ᱟᱨ ᱟᱞᱮ ᱠᱚᱲᱟ ᱠᱚᱦᱚᱸ ᱵᱟᱦᱨᱮ ᱠᱚᱦᱚᱸ ᱵᱟᱠᱚ ᱪᱟᱞᱟᱜ ᱠᱟᱱᱟ ᱠᱟᱹᱢᱤ᱾ ᱮᱴᱟᱜ ᱫᱤᱥᱚᱢ ᱠᱚᱨᱮ ᱫᱚ ᱵᱟᱦᱨᱮ ᱠᱚ ᱪᱟᱞᱟᱜ ᱠᱟᱱᱟ ᱠᱟᱹᱢᱤ᱾ ᱟᱞᱮ ᱡᱟᱭᱜᱟ ᱨᱮ ᱡᱚᱛᱚ ᱠᱚ ᱢᱟᱱᱮ ᱪᱟᱥ ᱟᱛᱮ ᱜᱮᱞᱮ ᱟᱹᱥᱩᱞᱚᱜ ᱠᱟᱱᱟᱞᱮ᱾ ᱟᱨ ᱚᱱᱟᱛᱮ ᱵᱟᱞᱮ ᱮᱢᱚᱜᱼᱟ ᱟᱞᱮ ᱫᱚ ᱡᱟᱭᱜᱟ ᱫᱚ᱾ ᱠᱳᱢᱯᱟᱱᱤ ᱪᱟᱥ ᱵᱟᱞᱮ ᱫᱟᱲᱮᱭᱟᱜᱼᱟ, ᱚᱱᱟᱛᱮ ᱵᱟᱝ᱾ ᱢᱩᱠᱷᱭᱚᱢᱚᱱᱛᱨᱤ ᱛᱟᱯᱮ ᱢᱮᱱᱮᱜᱼᱟᱭ, ᱟᱯᱮ ᱜᱮ ᱵᱷᱳᱴ ᱮᱢ ᱠᱟᱛᱮ ᱯᱮ ᱫᱟᱲᱮ ᱞᱮᱫᱮᱭᱟ᱾ ᱮᱢ ᱫᱚᱞᱮ ᱮᱢᱟᱫᱟ ᱞᱮ, ᱮᱢ ᱠᱟᱫᱟ, ᱫᱟᱲᱮ ᱟᱠᱟᱫ ᱜᱮᱭᱟᱞᱮ᱾ ᱦᱮᱞᱮ ᱱᱤᱛᱚᱜ ᱫᱚ ᱢᱩᱠᱷᱭᱚᱢᱚᱱᱛᱨᱤ ᱫᱚ ᱟᱡ ᱡᱩᱫᱤ ᱪᱟᱥ, ᱢᱟᱱᱮ ᱠᱳᱢᱯᱟᱱᱤ ᱫᱩᱲᱩᱵ ᱥᱟᱱᱟᱭᱮ ᱠᱟᱱᱟ, ᱵᱟᱹᱭᱥᱟᱹᱣ ᱥᱟᱱᱟᱭᱮ ᱠᱟᱱᱟ, ᱦᱟᱱᱟ ᱨᱟᱭᱠᱚᱲᱟ ᱨᱮᱜᱮ ᱵᱟᱹᱭᱥᱟᱹᱣ ᱢᱟᱭ, ᱵᱟᱠᱷᱟᱱ ᱟᱨ ᱮᱴᱟᱜ ᱥᱮᱫ ᱧᱮᱞ ᱢᱟᱭ᱾ ᱱᱚᱰᱮ ᱫᱚ ᱵᱟᱞᱮ ᱦᱩᱭ ᱦᱚᱪᱚᱭᱟ᱾ ᱢᱩᱠᱷᱭᱚᱢᱚᱱᱛᱨᱤ ᱫᱚ ᱱᱤᱛᱚᱜ ᱫᱚ, ᱱᱩᱭ ᱫᱚ ᱢᱩᱠᱷᱭᱚᱢᱚᱱᱛᱨᱤ ᱪᱮᱫ ᱢᱩᱠᱷᱭᱚᱢᱚᱱᱛᱨᱤ? ᱟᱡ ᱜᱮᱛᱚ ᱢᱮᱱ ᱞᱮᱜᱼᱟᱭ ᱱᱚᱰᱮ ᱵᱟᱵᱚ ᱵᱮᱱᱟᱣᱟ ᱢᱮᱱᱛᱮ᱾ ᱦᱳᱭ, ᱟᱨ ᱱᱤᱛᱚᱜ ᱫᱚ ᱱᱟᱦᱟᱜ ᱵᱤᱫᱷᱟᱭᱚᱠ ᱠᱚ᱾ ᱦᱳᱭ᱾ ᱛᱚ ᱢᱟᱲᱟᱝ ᱛᱮᱢᱟ ᱟᱹᱠᱤᱱ ᱦᱚᱸᱠᱤᱱ ᱵᱤᱨᱳᱫᱷ ᱞᱮᱫ ᱛᱟᱦᱮᱱ᱾ ᱱᱚᱰᱮ ᱢᱟᱱᱮ ᱤᱧ ᱱᱟᱦᱟᱜ ᱯᱮ ᱫᱟᱲᱮ ᱦᱚᱪᱚᱧ ᱠᱷᱟᱱ ᱟᱨ ᱵᱟᱹᱧ ᱵᱮᱱᱟᱣ ᱦᱚᱪᱚᱣᱟᱜᱼᱟ ᱢᱮᱱᱛᱮ, ᱜᱚᱲᱚ ᱟᱯᱮᱭᱟᱹᱧ ᱢᱮᱱᱛᱮ ᱢᱮᱱ ᱞᱮᱫ ᱛᱟᱦᱮᱱᱮ᱾ ᱮᱱᱠᱷᱟᱱ ᱪᱤᱠᱟᱹᱭᱮᱱᱟ? ᱚᱱᱟ ᱜᱮᱛᱚ ᱪᱮᱫ ᱚᱥᱩᱵᱤᱫᱷᱟ ᱡᱟᱞᱟ ᱛᱮ ᱱᱟᱦᱟᱜ ᱚᱱᱠᱟ ᱫᱚᱭ ᱢᱮᱱᱮᱜᱼᱟ, ᱟᱞᱮ ᱦᱚᱸ ᱵᱟᱞᱮ ᱵᱟᱰᱟᱭ ᱫᱟᱲᱮᱭᱟᱜ ᱠᱟᱱᱟ᱾ ᱱᱤᱛᱚᱜ ᱫᱚ ᱯᱟᱞᱮ ᱱᱤᱛ ᱫᱚ ᱫᱤᱠᱩᱭᱮᱱᱟᱭ ᱯᱟᱞᱮᱱ, ᱟᱡ ᱦᱚᱸ ᱜᱮ ᱟᱹᱫᱤᱵᱟᱹᱥᱤ ᱠᱚᱫᱚ ᱯᱟᱞᱮ ᱵᱟᱭ ᱩᱭᱦᱟᱹᱨᱮᱫ ᱠᱚᱣᱟ᱾ ᱛᱤᱱ ᱜᱷᱟᱹᱲᱤᱡ ᱪᱮᱫ ᱞᱮᱠᱟᱭ ᱢᱮᱛᱟᱫ ᱯᱮ ᱛᱟᱦᱮᱸᱫ ᱵᱷᱳᱴ ᱜᱷᱟᱹᱲᱤᱡ? ᱤᱱ ᱡᱚᱠᱷᱚᱱ ᱢᱟ ᱥᱤᱵᱤᱞ ᱥᱤᱵᱤᱞ ᱯᱨᱚᱛᱤᱥᱨᱩᱛᱤ ᱮᱢᱟᱦᱟᱫ ᱞᱮ ᱛᱟᱦᱮᱱᱮ, ᱡᱟᱦᱟᱸ ᱛᱤᱨᱮ ᱫᱩᱠ ᱵᱮᱲᱟ ᱨᱮ ᱜᱚᱲᱚ ᱟᱯᱮᱭᱟᱹᱧ ᱢᱮᱱᱛᱮ ᱢᱮᱛᱟᱦᱟᱫ ᱞᱮ ᱛᱟᱦᱮᱱᱮ᱾ ᱚᱱᱟ ᱟᱢᱵᱚ ᱴᱚᱴᱟ, ᱡᱟᱦᱟᱸ ᱨᱮ ᱱᱤᱛᱚᱜ ᱱᱟᱦᱟᱜ ᱠᱳᱢᱯᱟᱱᱤ ᱥᱚᱨᱠᱟᱨ ᱡᱟᱭᱜᱟᱭ ᱢᱮᱱᱮᱜᱼᱟ, ᱱᱚᱣᱟ ᱫᱚ ᱥᱚᱨᱠᱟᱨᱟᱜ ᱡᱟᱭᱜᱟ ᱠᱟᱱᱟ᱾ ᱟᱫᱚ ᱩᱱᱨᱮ ᱟᱡ ᱮ ᱢᱮᱱ ᱞᱮᱜᱼᱟ, ᱚᱱᱟ ᱟᱢᱵᱚ ᱴᱚᱴᱟ ᱨᱮ ᱫᱩᱲᱩᱵ ᱟᱛᱮᱱ MLA ᱛᱟᱦᱮᱸ ᱠᱟᱱ ᱡᱚᱠᱷᱚᱱ, ᱛᱟᱯᱚᱨᱮ ᱢᱮᱱ ᱠᱮᱜᱼᱟᱭ ᱫᱚ, ᱱᱚᱰᱮ ᱫᱚ ᱚᱠᱚᱭ ᱠᱳᱢᱯᱟᱱᱤ ᱦᱚᱸ ᱵᱟᱵᱚ ᱦᱮᱡ ᱦᱚᱪᱚ ᱟᱠᱚᱣᱟ᱾ ᱢᱟᱱᱮ ᱛᱚᱦᱥᱤᱞᱫᱟᱨ ᱚᱯᱷᱤᱥ ᱵᱚ ᱜᱷᱮᱨᱟᱭᱟ, ᱠᱚᱞᱮᱠᱴᱚᱨ ᱚᱯᱷᱤᱥ ᱵᱚ ᱜᱷᱮᱨᱟᱭᱟ, ᱩᱱᱤ ᱜᱮ ᱱᱤᱛᱚᱝ ᱮ ᱢᱩᱠᱷᱭᱚ ᱢᱚᱱᱛᱨᱤ ᱮᱱ ᱠᱷᱟᱱ ᱟᱡ ᱜᱮ ᱱᱚᱣᱟ ᱡᱟᱭᱜᱟ ᱤᱫᱤ ᱥᱟᱱᱟᱭᱮ ᱠᱟᱱᱟ᱾ ᱟᱞᱮ ᱫᱚ ᱵᱟᱞᱮ ᱟᱲᱟᱜᱟ᱾ ᱱᱩᱭ ᱢᱳᱦᱚᱱ ᱢᱟᱹᱡᱷᱤ ᱥᱚᱨᱠᱟᱨ ᱫᱚ ᱟᱞᱮ ᱫᱚ ᱵᱟᱞᱮ ᱮᱢᱟᱭᱟ, ᱚᱱᱟ ᱵᱚᱫᱚᱞ ᱛᱮ ᱟᱞᱮ ᱯᱟᱴᱟᱭ ᱮᱢᱟ ᱞᱮᱢᱟ, ᱯᱟᱴᱟ᱾ ᱡᱟᱦᱟᱸ ᱟᱡ ᱮ ᱠᱳᱢᱯᱟᱱᱤ, ᱵᱟᱦᱨᱮ ᱨᱤᱱᱤᱡ ᱠᱳᱢᱯᱟᱱᱤ ᱦᱚᱦᱚ ᱟᱹᱜᱩᱭᱮ ᱠᱟᱱᱟᱭ, ᱩᱱᱤ ᱠᱳᱢᱯᱟᱱᱤ ᱫᱚ ᱱᱚᱰᱮ, ᱩᱱᱤ ᱠᱳᱢᱯᱟᱱᱤ ᱢᱟ ᱱᱚᱣᱟ ᱡᱟᱭᱜᱟ ᱨᱤᱱᱤᱡ ᱢᱟ ᱵᱟᱝ ᱠᱟᱱᱟ, ᱟᱞᱮ ᱠᱟᱱᱟᱞᱮ ᱱᱚᱣᱟ ᱢᱩᱲᱚ ᱡᱟᱭᱜᱟ ᱨᱤᱱᱤᱡ, ᱚᱱᱟ ᱚᱛ ᱦᱟᱥᱟ ᱨᱤᱱᱤᱡ ᱫᱚ ᱟᱞᱮ ᱠᱟᱱᱟ᱾ ᱱᱚᱣᱟ ᱡᱟᱭᱜᱟ ᱫᱚ ᱡᱟᱦᱟᱸ ᱛᱤᱱᱟᱹᱜ ᱠᱳᱢᱯᱟᱱᱤ ᱮᱢᱟᱭ ᱠᱟᱱ ᱵᱚᱫᱚᱞ ᱫᱚ ᱟᱞᱮ ᱯᱟᱴᱟ ᱮᱢᱟ ᱞᱮᱢᱟᱭ, ᱟᱞᱮ ᱠᱷᱟᱡᱽᱱᱟ ᱞᱮ ᱮᱢᱟ, ᱮᱱ ᱨᱮᱦᱚᱸ ᱱᱚᱣᱟ ᱠᱳᱢᱯᱟᱱᱤ ᱫᱚ ᱟᱞᱮ ᱫᱚ ᱱᱚᱰᱮ ᱫᱚ ᱵᱟᱞᱮ ᱵᱟᱹᱭᱥᱟᱹᱣ ᱦᱚᱴᱚᱭᱟ, ᱵᱟᱞᱮ ᱦᱮᱡ ᱦᱚᱪᱚᱭᱟ᱾ ᱟᱞᱮ ᱫᱚ ᱮᱠᱢᱚᱛᱚ ᱢᱮᱱᱟᱜ ᱞᱮᱭᱟ, ᱮᱠᱡᱩᱴ ᱞᱮ ᱛᱟᱦᱮᱱᱟ᱾ ᱟᱨ ᱱᱩᱭ ᱠᱳᱢᱯᱟᱱᱤ ᱫᱚ ᱟᱞᱮ ᱫᱚ ᱡᱟᱦᱟᱸ ᱥᱮᱱ ᱠᱷᱚᱱ ᱦᱮᱡ ᱟᱠᱟᱱᱟ ᱚᱱᱛᱮ ᱜᱮ ᱤᱫᱤ ᱨᱩᱣᱟᱹᱲ ᱮᱢᱟᱭ ᱱᱩᱭ ᱥᱚᱨᱠᱟᱨ ᱫᱚ᱾ ᱱᱚᱝᱠᱟ ᱧᱮᱞ ᱠᱟᱛᱮ ᱱᱚᱣᱟ ᱜᱮ ᱵᱟᱲᱟᱭᱚᱜ ᱠᱟᱱᱟ ᱫᱚ, ᱢᱳᱦᱚᱱ ᱢᱟᱹᱡᱷᱤ ᱢᱮᱱᱫᱚ ᱥᱟᱱᱛᱟᱲ ᱢᱩᱠᱷᱭᱚᱢᱚᱱᱛᱨᱤ ᱟᱡᱟᱜ ᱱᱤᱨᱵᱟᱪᱚᱱ ᱢᱚᱱᱰᱚᱞᱤ ᱨᱮ ᱥᱟᱱᱛᱟᱲ ᱦᱚᱲ ᱠᱚ ᱤᱫᱤ ᱠᱟᱛᱮ ᱜᱮ ᱢᱤᱫᱴᱟᱝ ᱡᱳᱨᱫᱟᱨ ᱵᱤᱨᱳᱫᱷ ᱨᱮᱱᱟᱜ ᱮ ᱥᱟᱢᱱᱟᱭᱮᱜᱼᱟ᱾ ᱟᱨ ᱱᱩᱱᱟᱹᱝ ᱨᱟᱹᱜᱤ ᱦᱚᱲ ᱠᱚ ᱵᱷᱤᱛᱤᱨ ᱨᱮ ᱵᱟᱹᱭ ᱵᱟᱹᱭ ᱛᱮ ᱥᱮᱸᱜᱮᱞ ᱞᱮᱠᱟ ᱥᱟᱞᱜᱟᱜ ᱠᱟᱱᱟ ᱫᱚ, ᱱᱚᱣᱟ ᱥᱮᱸᱜᱮᱞ ᱜᱮ ᱦᱤᱡᱩᱜ ᱠᱟᱱ ᱫᱤᱱ ᱨᱮ ᱢᱳᱦᱚᱱ ᱢᱟᱹᱡᱷᱤ ᱦᱚᱸ ᱥᱩᱫᱟᱹᱢ ᱢᱟᱹᱨᱰᱤ ᱞᱮᱠᱟᱭ ᱞᱚ ᱛᱚᱨᱚᱡ ᱦᱚᱪᱚᱜᱼᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱚᱨᱩᱨ ᱮᱢᱚᱜ ᱯᱮ᱾